ᱜᱩᱰ ᱢᱚᱨᱱᱤᱝ ᱮᱵᱷᱨᱤᱣᱟᱱ᱾ ᱛᱚ ᱛᱮᱦᱮᱧ ᱥᱴᱟᱨᱴ ᱠᱮᱫ ᱛᱟᱵᱚᱱᱟᱹᱧ ᱤᱧᱟᱹᱜ ᱠᱟᱹᱢᱤ ᱦᱚᱨᱟ᱾ ᱟᱨ ᱥᱮᱛᱟᱜ ᱥᱮᱛᱟᱜ ᱨᱮ ᱨᱩᱴᱤ ᱵᱮᱱᱟᱣ ᱤᱧ ᱪᱷᱩᱴᱟᱹᱣ ᱟᱠᱟᱱ ᱛᱟᱵᱚᱱᱟ ᱵᱨᱮᱠᱯᱷᱟᱥᱴ ᱞᱟᱹᱜᱤᱫ᱾ ᱛᱚ ᱚᱱᱛᱮ ᱨᱮ ᱨᱩᱴᱤᱧ ᱵᱮᱱᱟᱣ ᱟᱠᱟᱫ ᱟᱨ ᱵᱟᱦᱨᱮ ᱥᱮᱱ ᱨᱮ ᱫᱟᱠᱟ ᱫᱚᱧ ᱪᱚᱸᱫᱟ ᱟᱠᱟᱫᱼᱟ᱾ ᱟᱨ ᱢᱤᱫᱴᱟᱝ ᱠᱟᱛᱷᱟ ᱢᱮᱱ ᱥᱟᱱᱟᱧᱟ ᱠᱤ ᱤᱧ ᱩᱱᱟᱹᱜ ᱫᱤᱱ ᱦᱩᱭᱩᱜ ᱠᱟᱱᱟ ᱢᱳᱴᱤᱵᱷᱮᱥᱚᱱᱟᱞ ᱵᱷᱤᱰᱤᱭᱳ ᱠᱚ ᱵᱟᱹᱧ ᱟᱯᱞᱳᱰ ᱫᱟᱲᱮᱭᱟᱜ ᱠᱟᱱᱟ᱾ ᱟᱨ ᱠᱷᱩᱫ ᱠᱟ ᱴᱟᱭᱤᱢ ᱜᱮᱛᱚ ᱵᱟᱹᱧ ᱢᱮᱱᱮᱡᱽ ᱫᱟᱲᱮᱭᱟᱜ ᱠᱟᱱᱟ ᱵᱚᱭᱦᱟ, ᱟᱨ ᱟᱯᱮ ᱠᱚᱣᱟᱜ ᱠᱩᱠᱞᱤ ᱨᱮᱱᱟᱜ ᱛᱮᱞᱟ ᱪᱤᱠᱟᱹᱛᱤᱧ ᱮᱢᱟ? ᱛᱚ ᱱᱚᱛᱮ ᱨᱮ ᱤᱧ ᱱᱟᱥᱛᱟ ᱠᱚ ᱤᱥᱤᱱ ᱵᱟᱲᱟ ᱠᱟᱛᱮ ᱦᱩᱲᱩ ᱡᱟᱦᱟᱸᱧ ᱦᱮᱰᱮᱡ ᱛᱤᱠᱤ ᱞᱮᱫ ᱛᱟᱦᱮᱱ, ᱚᱱᱟᱜᱮ ᱪᱷᱟᱛᱚ ᱤᱫᱤ ᱠᱟᱛᱮᱧ ᱛᱟᱥᱮ ᱠᱟᱜᱼᱟ᱾ ᱟᱨ ᱠᱟᱹᱡ ᱮᱛᱟᱝ ᱮᱛᱟᱝ ᱫᱷᱟᱨᱟᱧ ᱛᱟᱥᱮ ᱠᱟᱜᱼᱟ, ᱡᱮᱢᱚᱱ ᱞᱚᱜᱚᱱ ᱨᱚᱦᱚᱲᱚᱜ ᱢᱟ᱾ ᱦᱮᱡ ᱠᱟᱛᱮᱧ ᱧᱮᱞᱮᱫᱼᱟ ᱛᱚ ᱚᱱᱟ ᱦᱩᱲᱩ ᱵᱷᱟᱯ ᱵᱟᱠᱷᱨᱟ ᱡᱟᱦᱟᱸ ᱪᱚᱸᱫᱟ ᱞᱮᱫ ᱛᱟᱦᱮᱱᱤᱧ ᱪᱩᱞᱦᱟᱹ ᱨᱮ ᱰᱮᱠᱪᱤ, ᱚᱱᱟ ᱥᱮᱸᱜᱮᱞ ᱠᱚ ᱤᱬᱤᱡ ᱪᱟᱵᱟ ᱟᱠᱟᱱ ᱛᱤᱧᱟᱹ᱾ ᱟᱨ ᱦᱮᱡ ᱠᱟᱛᱮ ᱚᱱᱟᱧ ᱡᱩᱞ ᱫᱩᱥᱨᱟᱹ ᱠᱮᱜᱼᱟ᱾ ᱛᱟᱯᱚᱨᱮ ᱫᱚ ᱵᱤᱴᱤ ᱫᱚᱧ ᱧᱮᱞᱮ ᱠᱟᱱᱟ, ᱟᱡ ᱫᱟᱫᱩ ᱥᱟᱞᱟᱜ ᱮ ᱠᱷᱮᱞ ᱠᱟᱱᱟᱭ᱾ ᱟᱡ ᱫᱟᱫᱩ ᱞᱮᱢᱵᱩ ᱠᱚᱭ ᱜᱚᱫ ᱟᱹᱜᱩ ᱟᱠᱟᱫ ᱛᱟᱦᱮᱱᱟ, ᱚᱱᱟ ᱠᱚᱜᱮ ᱦᱤᱥᱟᱹᱵᱮᱫ ᱛᱟᱦᱮᱱᱟᱭ᱾ ᱛᱚ ᱤᱱᱠᱟᱹ ᱛᱮᱜᱮ ᱩᱢ ᱵᱟᱲᱟ ᱠᱟᱛᱮ, ᱢᱟᱱᱮ ᱩᱢ ᱯᱷᱟᱨᱪᱟᱭᱮᱱᱟᱹᱧ ᱟᱨ ᱪᱷᱟᱛᱚᱧ ᱪᱟᱞᱟᱣᱮᱱᱟ, ᱦᱩᱲᱩ ᱠᱚ ᱨᱚᱦᱚᱲ ᱦᱩᱭ ᱞᱮᱱ ᱛᱟᱦᱮᱱ ᱚᱱᱟ ᱦᱟᱹᱨ ᱵᱟᱠᱷᱨᱟ᱾ ᱟᱨ ᱵᱚᱦᱚᱜ ᱨᱮᱫᱚ ᱵᱤᱴᱤ ᱟᱡ ᱵᱟᱵᱟ ᱚᱫᱟ ᱜᱟᱢᱪᱷᱟ, ᱚᱱᱟᱛᱤᱧ ᱴᱩᱴᱨᱤ ᱧᱚᱜ ᱟᱠᱟᱱᱟ, ᱥᱚᱠᱛᱚ ᱥᱤᱛᱩᱝ ᱠᱟᱱᱟ᱾ ᱛᱚ ᱚᱱᱟ ᱠᱷᱟᱹᱛᱤᱨ ᱛᱮ ᱟᱨ ᱡᱷᱚᱛᱚ ᱦᱩᱲᱩ ᱠᱚᱧ ᱥᱟᱢᱴᱟᱣ ᱟᱠᱟᱫ ᱠᱟᱱᱟ᱾ ᱛᱚ ᱫᱤᱱ ᱜᱤᱧ ᱵᱷᱟᱹᱵᱤᱭᱟ ᱠᱤ ᱴᱟᱭᱤᱢᱞᱤ ᱵᱷᱤᱰᱤᱭᱳ ᱠᱚᱧ ᱯᱳᱥᱴ ᱢᱟ᱾ ᱟᱨ ᱵᱟᱰᱟᱭ ᱜᱮᱭᱟ ᱯᱮ, ᱢᱟᱱᱮ ᱟᱹᱰᱤᱜᱟᱱ ᱦᱮᱞᱯ ᱤᱧ ᱧᱟᱢᱮᱜᱼᱟ ᱱᱚᱣᱟ ᱵᱷᱤᱰᱤᱭᱳ ᱠᱚ ᱯᱳᱥᱴ ᱠᱟᱛᱮ ᱯᱷᱟᱭᱱᱮᱱᱥᱤᱭᱟᱞᱤ᱾ ᱛᱚ ᱱᱤᱭᱟᱹ ᱡᱮᱠᱷᱟ ᱫᱚ ᱱᱟᱦᱟᱜ ᱟᱹᱣᱨᱤ ᱠᱚᱢᱯᱞᱤᱴᱚᱜ ᱛᱤᱧᱟᱹ ᱰᱚᱞᱟᱨ᱾ ᱟᱨ ᱵᱷᱤᱰᱤᱭᱳ ᱦᱚᱸ ᱚᱱᱠᱟ ᱵᱟᱹᱧ ᱟᱯᱞᱳᱰ ᱫᱟᱲᱮᱭᱟᱜ ᱠᱟᱱ ᱛᱟᱵᱚᱱᱟ᱾ ᱟᱨ ᱤᱧ ᱦᱚᱸᱧ ᱵᱟᱰᱟᱭᱟ ᱟᱯᱮ ᱱᱚᱝᱠᱟ ᱵᱞᱚᱜ ᱵᱷᱤᱰᱤᱭᱳ ᱨᱮ ᱤᱱᱴᱟᱨᱮᱥᱴ ᱵᱟᱯᱮ ᱦᱟᱛᱟᱣᱮᱜᱼᱟ ᱢᱮᱱᱛᱮ᱾ ᱛᱚ ᱪᱮᱫ ᱵᱚᱱ ᱪᱤᱠᱟᱹᱭᱟ, ᱠᱚᱱᱴᱤᱱᱤᱭᱩᱥᱞᱤ ᱵᱷᱤᱰᱤᱭᱳ ᱟᱯᱞᱳᱰ ᱱᱚᱣᱟ ᱫᱚᱦᱚ ᱞᱟᱹᱜᱤᱫ ᱛᱮ ᱵᱞᱚᱜᱤᱝ ᱦᱚᱸᱵᱚᱱ ᱠᱚᱨᱟᱣ ᱠᱟᱜ ᱠᱟᱱᱟ ᱵᱚᱱ᱾ ᱟᱨ ᱢᱤᱫᱴᱟᱝ ᱦᱟᱣᱩᱥ ᱣᱟᱭᱤᱯᱷᱟᱜ ᱫᱚ ᱱᱟᱦᱟᱜ ᱟᱹᱰᱤᱜᱟᱱ ᱛᱟᱦᱮᱱᱟ ᱡᱤᱢᱢᱮᱫᱟᱨᱤ ᱠᱚ, ᱠᱤ ᱨᱮᱥᱴᱨᱤᱠᱮᱥᱚᱱ ᱠᱚ, ᱚᱲᱟᱜ ᱦᱚᱲ ᱠᱚ, ᱟᱛᱳ ᱴᱚᱞᱟ ᱯᱟᱲᱟ ᱦᱚᱲ ᱠᱚᱣᱟᱜ ᱦᱚᱸ᱾ ᱛᱚ ᱚᱱᱟ ᱠᱚ ᱫᱮᱭᱟ ᱠᱟᱛᱮ ᱵᱷᱤᱰᱤᱭᱳ ᱟᱯᱞᱳᱰ ᱦᱩᱭᱩᱜ ᱠᱟᱱ ᱜᱮᱭᱟ᱾ ᱟᱨ ᱧᱮᱞ ᱦᱩᱭᱩᱜᱼᱟ, ᱢᱟᱲᱟᱝ ᱞᱮᱠᱟ ᱜᱮ ᱱᱟᱦᱟᱜ ᱯᱷᱨᱤᱞᱤ ᱠᱚᱱᱴᱮᱱᱴ ᱠᱨᱤᱭᱮᱴ ᱨᱮᱱᱟᱜ ᱴᱨᱟᱭ ᱦᱩᱭᱩᱜᱼᱟ᱾ ᱛᱚ ᱛᱚ ᱱᱤᱛᱚᱜ ᱚᱱᱟ ᱵᱟᱭ ᱥᱚᱢᱵᱷᱚᱵᱚᱜ ᱠᱟᱱᱟ᱾ ᱛᱚ ᱡᱟᱦᱟᱸ ᱥᱚᱢᱵᱷᱚᱵᱚᱜ ᱠᱟᱱᱟ ᱟᱵᱚ ᱫᱟᱨᱟᱭ ᱛᱮ, ᱟᱵᱚ ᱚᱱᱟ ᱜᱮᱵᱚᱱ ᱠᱚᱨᱟᱣ ᱦᱟᱛᱟᱲᱮᱜᱼᱟ᱾ ᱟᱨ ᱟᱹᱰᱤᱜᱟᱱ ᱢᱟᱱᱮ ᱦᱟᱣᱩᱥ ᱣᱟᱭᱤᱯᱷ ᱠᱚᱣᱟᱜ ᱵᱷᱤᱰᱤᱭᱳ ᱠᱚᱧ ᱮᱱᱟᱞᱟᱭᱤᱡᱽ ᱵᱟᱲᱟ ᱠᱮᱜᱼᱟ, ᱠᱤ ᱡᱟᱦᱟᱸ ᱛᱤᱱᱟᱹᱜ ᱜᱮ ᱟᱵᱚ ᱥᱟᱱᱛᱟᱲ ᱵᱟᱹᱦᱩ ᱠᱩᱲᱤ ᱟᱹᱛᱩ ᱫᱤᱥᱚᱢ ᱨᱮ ᱛᱟᱦᱮᱸ ᱠᱟᱛᱮ ᱵᱞᱚᱜᱤᱝ ᱮᱜᱼᱟ ᱠᱚ, ᱵᱤᱱᱟᱹ ᱦᱟᱥᱵᱮᱱᱰᱟᱜ ᱥᱟᱯᱳᱨᱴ ᱛᱮ ᱠᱤ ᱚᱲᱟᱜ ᱦᱚᱲᱟᱜ ᱥᱟᱯᱳᱨᱴ ᱛᱮ, ᱛᱚ ᱩᱱᱠᱩ ᱫᱚ ᱱᱤᱝᱠᱟᱹ ᱫᱷᱟᱨᱟ ᱜᱮ ᱵᱞᱚᱜᱤᱝ ᱠᱚᱠᱚ ᱵᱮᱱᱟᱣᱮᱫᱼᱟ ᱠᱚ᱾ ᱛᱟᱨ ᱢᱮᱱᱛᱮ ᱱᱚᱣᱟ ᱫᱚ ᱵᱟᱝ ᱠᱟᱱᱟ ᱠᱤ ᱩᱱᱠᱩ ᱱᱟᱦᱟᱜ ᱵᱟᱠᱚ ᱫᱟᱲᱮᱭᱟᱜᱼᱟ ᱪᱮ ᱵᱟᱠᱚ ᱵᱟᱲᱟᱭᱟ ᱠᱚ ᱵᱮᱥ ᱞᱮᱠᱟ᱾ ᱩᱱᱠᱩ ᱨᱤᱯᱨᱮᱡᱮᱱᱴ ᱦᱚᱸᱠᱚ ᱵᱟᱰᱟᱭ ᱜᱮᱭᱟ ᱠᱚ᱾ ᱟᱨ ᱢᱟᱱᱮ ᱟᱠᱚ ᱴᱷᱮᱱ ᱟᱹᱰᱤᱜᱟᱱ ᱥᱠᱤᱞ ᱢᱮᱱᱟᱜ ᱜᱮᱭᱟ, ᱠᱤᱱᱛᱩ ᱯᱷᱨᱤᱰᱚᱢ ᱵᱟᱝ ᱠᱷᱟᱹᱛᱤᱨ ᱛᱮ ᱟᱠᱚ ᱚᱱᱟ ᱠᱚ ᱵᱟᱠᱚ ᱨᱤᱯᱨᱮᱡᱮᱱᱴ ᱫᱟᱲᱮᱭᱟᱜ ᱠᱟᱱᱟ᱾ ᱟᱨ ᱥᱳᱥᱟᱞ ᱢᱤᱰᱤᱭᱟ ᱨᱮᱱᱟᱜ ᱡᱟᱦᱟᱸ ᱤᱭᱩᱴᱤᱞᱟᱭᱤᱡᱽ, ᱚᱱᱟ ᱟᱠᱚ ᱦᱚᱸ ᱚᱸᱰᱮ ᱠᱷᱚᱱᱟᱜ ᱢᱟᱱᱤ ᱠᱚ ᱟᱨᱱ ᱞᱟᱹᱜᱤᱫ ᱛᱮ, ᱚᱱᱟ ᱦᱤᱥᱟᱹᱵ ᱛᱮ ᱢᱟᱱᱮ ᱵᱚᱥᱤᱵᱟ ᱴᱷᱟᱨᱩ ᱠᱟᱥᱤᱵᱟ ᱵᱷᱚᱞᱚ ᱨᱤᱛᱤ ᱨᱮ ᱠᱚᱨᱟᱣ ᱦᱩᱭᱩᱜ ᱠᱟᱱᱟ᱾ ᱟᱨ ᱱᱚᱣᱟ ᱫᱚ ᱫᱚᱥᱟᱨ ᱦᱤᱞᱳᱜᱟᱜ ᱵᱷᱤᱰᱤᱭᱳ ᱠᱟᱱᱟ, ᱢᱟᱱᱮ ᱨᱚᱡᱚ ᱦᱤᱞᱳᱜᱟᱜ᱾ ᱛᱚ ᱟᱞᱮ ᱟᱹᱛᱩ ᱨᱮ ᱥᱩᱠᱨᱤ ᱠᱚ ᱜᱚᱡ ᱟᱠᱟᱫᱮ ᱛᱟᱦᱮᱸᱫ᱾ ᱟᱫᱚ ᱵᱤᱴᱤ ᱵᱟᱵᱟ ᱫᱚ ᱪᱟᱞᱟᱣ ᱞᱮᱱ ᱛᱟᱦᱮᱱᱟ ᱡᱤᱞ ᱟᱹᱜᱩ, ᱟᱨ ᱩᱱᱠᱩ ᱥᱩᱠᱨᱤ ᱠᱚ ᱪᱮᱫ ᱞᱮᱠᱟ ᱠᱚ ᱨᱚᱭ ᱠᱟᱱᱟ ᱠᱚ, ᱜᱮᱫᱮ ᱠᱟᱱᱟ ᱠᱚ, ᱚᱱᱟ ᱠᱚᱦᱚᱸᱭ ᱵᱷᱤᱰᱤᱭᱳ ᱛᱚᱨᱟ ᱠᱮᱜᱼᱟ᱾ ᱟᱨ ᱱᱚᱜᱼᱚ ᱱᱚᱝᱠᱟ ᱟᱞᱮ ᱟᱹᱛᱩ ᱠᱚ ᱥᱮᱱ ᱨᱮᱫᱚ ᱡᱩᱲᱩ ᱠᱟᱜᱼᱟ ᱠᱚ᱾ ᱛᱚ ᱛᱮᱦᱮᱧ ᱫᱚ ᱥᱩᱠᱨᱤ ᱡᱤᱞ ᱵᱚᱱ ᱩᱛᱩᱭ ᱞᱟᱹᱜᱤᱫ, ᱪᱮᱫᱟᱜ ᱥᱮ ᱨᱚᱡᱚ ᱯᱟᱨᱟᱵᱽ ᱠᱟᱱᱟ᱾ ᱟᱨ ᱚᱱᱟ ᱥᱟᱶᱛᱮ ᱪᱤᱠᱮᱱ ᱠᱚᱦᱚᱸ ᱟᱨ ᱢᱮᱨᱚᱢ ᱡᱤᱞ ᱠᱚᱦᱚᱸ, ᱢᱟᱱᱮ ᱢᱚᱴᱚᱱ ᱠᱚᱦᱚᱸ ᱱᱟᱜ ᱦᱩᱭ ᱫᱚ ᱦᱩᱭᱩᱜ ᱜᱮᱭᱟ᱾ ᱛᱚ ᱱᱤᱛᱚᱜ ᱵᱚᱨᱛᱚᱢᱟᱱ ᱞᱟᱹᱜᱤᱫ ᱫᱚ ᱥᱩᱠᱨᱤ ᱡᱤᱞ ᱟᱹᱜᱩ ᱟᱠᱟᱱᱟ, ᱚᱱᱟᱜᱤᱧ ᱩᱛᱩ ᱠᱮᱜᱼᱟ᱾ ᱟᱨ ᱛᱟᱨᱟᱥᱤᱧ ᱵᱮᱲᱟ ᱫᱚ ᱵᱤᱴᱤ ᱟᱡ ᱵᱟᱵᱟᱭ ᱤᱫᱤᱭᱮᱫ ᱞᱤᱧᱟᱭ ᱵᱟᱭᱜᱚᱱ ᱵᱟᱲᱤᱭᱟ ᱴᱷᱮᱱ, ᱦᱩᱭᱩᱜ ᱠᱟᱱᱟ ᱰᱷᱟᱵᱩᱞ ᱛᱟᱢᱥᱟ ᱨᱚᱡᱚ ᱨᱮ᱾ ᱛᱚ ᱩᱯᱴᱟᱹ ᱜᱮ ᱢᱮᱛᱟᱫ ᱞᱤᱧᱟᱭ, "ᱪᱚᱞᱚ ᱵᱚᱱ ᱪᱟᱞᱟᱜᱼᱟ" ᱢᱮᱱᱛᱮ, ᱟᱨ ᱤᱧ ᱦᱚᱸ ᱵᱟᱹᱧ ᱢᱟᱱᱟ ᱞᱮᱫᱮᱭᱟ᱾ ᱛᱚ ᱪᱟᱞᱟᱣ ᱮᱱᱟᱞᱮ, ᱢᱟᱭᱤᱱᱰ ᱠᱚᱦᱚᱸ ᱨᱤᱯᱷᱨᱮᱥ ᱨᱩᱣᱟᱹᱲ ᱮᱱᱟ᱾ ᱛᱚ ᱪᱟᱞᱟᱣ ᱦᱩᱭᱱᱟ, ᱢᱟᱭᱤᱱᱰ ᱠᱚᱦᱚᱸ ᱨᱤᱯᱷᱨᱮᱥ ᱨᱩᱣᱟᱹᱲ ᱮᱱᱟ᱾ ᱟᱨ ᱧᱮᱞ ᱫᱟᱲᱮᱭᱟᱠᱚ ᱠᱟᱱᱟ ᱯᱮ ᱛᱤᱱᱟᱹᱜ ᱦᱚᱲ ᱠᱚ ᱥᱚᱠᱛᱚ ᱠᱚ ᱵᱷᱤᱲ ᱠᱟᱱᱟ᱾ ᱟᱨ ᱱᱮᱛᱟᱨ ᱱᱮᱛᱟᱨ ᱜᱮ ᱵᱤᱴᱤ ᱟᱡ ᱵᱟᱵᱟ ᱜᱚᱴᱟᱭ ᱫᱟᱬᱟᱱ ᱵᱟᱲᱟ ᱤᱫᱤᱧ ᱠᱟᱱᱟᱭ ᱢᱮᱱᱛᱮ ᱤᱧ ᱪᱟᱞᱟᱜ ᱠᱟᱱᱟ ᱡᱟᱛᱨᱟ ᱯᱟᱛᱟ ᱠᱚ᱾ ᱰᱟᱺᱜᱩᱣᱟᱹ ᱨᱮᱫᱚ ᱚᱱᱠᱟ ᱵᱟᱝ ᱪᱟᱞᱟᱜ ᱦᱩᱭᱩᱜ ᱛᱟᱦᱮᱱ᱾ ᱟᱨ ᱟᱞᱮ ᱚᱲᱟᱜ ᱥᱮᱱ, ᱢᱟᱱᱮ ᱵᱟᱵᱟ ᱛᱟᱠᱚ ᱚᱲᱟᱜ ᱥᱮᱱ ᱫᱚ ᱚᱱᱠᱟ ᱨᱟᱹᱥᱠᱟᱹ ᱨᱚᱢᱚᱡᱽ ᱫᱚ ᱵᱟᱹᱧ ᱵᱩᱡᱷᱟᱹᱣ ᱟᱠᱟᱫ ᱛᱟᱦᱮᱱ᱾ ᱛᱚ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ?